ᱵᱩᱨᱩ ᱦᱚᱲ ᱠᱚ ᱵᱟᱠᱷᱨᱟ ᱫᱚ ᱫᱷᱤᱨᱤ, ᱫᱟᱨᱮ, ᱱᱟᱹᱲᱤ ᱛᱮ ᱵᱮᱫᱷᱟᱣ ᱟᱠᱟᱱ ᱵᱩᱨᱩ᱾ ᱢᱮᱱᱠᱷᱟᱱ ᱤᱧᱤᱧ ᱢᱮᱱᱟ, ᱱᱚᱣᱟ ᱫᱚ ᱟᱵᱚᱣᱟᱜ ᱚᱲᱟᱜ ᱠᱟᱱᱟ᱾ ᱪᱮᱫᱟᱜ ᱥᱮ ᱥᱮᱫᱟᱭ ᱟᱵᱚᱨᱤᱱ ᱜᱚᱲᱚᱢ ᱦᱟᱲᱟᱢ, ᱜᱚᱲᱚᱢ ᱵᱩᱰᱷᱤ, ᱥᱟᱱᱟᱢ ᱦᱟᱯᱲᱟᱢ ᱠᱚ ᱱᱚᱰᱮ ᱜᱮᱠᱚ ᱦᱟᱨᱟ ᱵᱩᱨᱩ ᱞᱮᱱᱟ᱾ ᱚᱱᱟ ᱢᱮᱱᱛᱮ ᱤᱧᱤᱧ ᱢᱮᱱᱟ, ᱱᱚᱣᱟ ᱵᱩᱨᱩ ᱥᱟᱶ ᱥᱮᱫᱟᱭ ᱡᱟᱭᱡᱩᱜᱽ ᱠᱷᱚᱱ ᱟᱵᱚᱣᱟᱜ ᱥᱟᱹᱜᱟᱹᱭ ᱢᱮᱱᱟᱜᱼᱟ᱾ ᱱᱚᱣᱟ ᱵᱩᱨᱩ ᱠᱷᱚᱱ ᱡᱟᱦᱟᱸ ᱛᱤᱱᱟᱹᱝ ᱥᱟᱺᱜᱤᱧ ᱛᱮᱦᱚᱸ ᱵᱚᱱ ᱥᱮᱱᱚᱜ ᱨᱮᱦᱚᱸ, ᱢᱤᱫ ᱫᱤᱱ ᱵᱟᱝ ᱢᱤᱫ ᱫᱤᱱ ᱨᱩᱣᱟᱹᱲ ᱦᱤᱡᱩᱜ ᱜᱮᱭᱟ᱾ ᱡᱟᱦᱟᱸ ᱞᱮᱠᱟ ᱛᱮᱦᱮᱧ ᱤᱧ ᱨᱩᱣᱟᱹᱲ ᱟᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚᱱ ᱦᱟᱸᱥᱫᱟ᱾ ᱟᱨ ᱛᱮᱦᱮᱧ ᱫᱚ ᱥᱟᱱᱰᱮ ᱠᱟᱱᱟ, ᱟᱨ ᱛᱮᱦᱮᱧ ᱟᱞᱮ ᱞᱮ ᱥᱮᱱᱚᱜᱼᱟ ᱥᱤᱛᱟᱠᱩᱱᱰ᱾ ᱦᱳᱭ, ᱥᱤᱛᱟᱠᱩᱱᱰ᱾ ᱥᱤᱛᱟᱠᱩᱱᱰ ᱞᱮ ᱥᱮᱱᱚᱜ ᱞᱟᱹᱜᱤᱫ, ᱟᱨ ᱯᱞᱟᱱᱤᱝ ᱛᱟᱦᱮᱸ ᱞᱮᱱᱟ ᱢᱚᱨᱱᱤᱝ 6 ᱳ ᱠᱞᱚᱠ ᱨᱮᱞᱮ ᱚᱰᱚᱠᱚᱜᱼᱟ, ᱵᱟᱴ ᱱᱩᱭ ᱚᱢᱚᱨ ᱦᱟᱸᱥᱫᱟ ᱧᱮᱞᱮ ᱯᱮ, ᱟᱨ ᱥᱳᱢ ᱛᱤᱠᱤᱱ ᱞᱮᱴ ᱨᱮᱠᱤᱱ ᱥᱮᱴᱮᱨ ᱟᱠᱟᱱᱟ᱾ ᱤᱧ ᱫᱚ ᱵᱟᱹᱧ ᱞᱮᱴ ᱟᱠᱟᱱᱟ, ᱮᱠ ᱛᱚ ᱱᱤᱡᱮ ᱞᱮᱴ ᱠᱟᱱᱟ, ᱵᱨᱟᱥ ᱦᱚᱸ ᱵᱟᱝ ᱵᱨᱟᱥ ᱟᱠᱟᱱᱟ ᱤᱧ ᱦᱮᱡ ᱠᱟᱛᱮ ᱱᱩᱭ᱾ ᱦᱮᱸ, ᱱᱩᱠᱩ ᱛᱟᱨᱯᱚᱨᱮ ᱣᱮᱴ ᱠᱮᱫ ᱠᱚᱣᱟᱞᱮ, ᱱᱤᱛᱚᱝ 8ᱴᱟ ᱵᱟᱡᱟᱜ ᱠᱟᱱᱟ, ᱡᱮᱦᱮᱛᱩ ᱯᱞᱟᱱ ᱞᱮᱱᱟ ᱟᱨ ᱡᱚᱛᱚ ᱦᱚᱲ ᱠᱚ ᱦᱮᱡ ᱟᱠᱟᱱᱟ ᱚᱸᱰᱮ, ᱯᱟᱞᱩ ᱫᱟ, ᱜᱚᱞᱥᱚᱱ ᱵᱷᱟᱭ, ᱥᱳᱢ ᱟᱨ ᱚᱢᱚᱨ, ᱱᱩᱭ ᱫᱚ? ᱜᱚᱱᱮᱥᱣᱚᱨ, ᱥᱚᱢᱵᱤᱛ᱾ ᱟᱪᱪᱷᱟ, ᱟᱪᱪᱷᱟ, ᱡᱚᱛᱚ ᱥᱟᱱᱛᱟᱲ ᱠᱟᱱᱟ ᱠᱚ? ᱡᱚᱛᱚ ᱥᱟᱱᱛᱟᱲ? ᱟᱪᱪᱷᱟ, ᱟᱪᱪᱷᱟ᱾ ᱛᱚ ᱱᱤᱛᱚᱜ ᱱᱟᱦᱟᱜ ᱞᱮ ᱚᱰᱚᱠᱚᱜ ᱞᱟᱹᱜᱤᱫ ᱥᱤᱛᱟᱠᱩᱱᱰ ᱵᱟᱠᱷᱨᱟ, ᱟᱨ ᱴᱨᱟᱭ ᱮᱫᱟ ᱞᱮ ᱠᱤ ᱥᱤᱛᱩᱝ ᱡᱟᱹᱥᱛᱤ ᱟᱞᱚ ᱥᱤᱛᱩᱝ ᱢᱟ, ᱱᱤᱛᱚᱜ ᱠᱷᱚᱱ ᱜᱮ ᱥᱤᱛᱩᱝ ᱢᱟ ᱢᱮᱱᱟᱜ ᱜᱮ, ᱵᱟᱴ ᱥᱮᱴᱮᱨ ᱞᱮᱱ ᱜᱮᱵᱚᱱ, ᱛᱟᱨᱯᱚᱨᱮ ᱱᱟᱦᱟᱜ ᱯᱷᱟᱥᱴ ᱴᱟᱭᱤᱢ ᱮᱠᱥᱯᱤᱨᱤᱭᱮᱱᱥ ᱞᱟᱹᱜᱤᱫ ᱤᱧ ᱥᱤᱛᱟᱠᱩᱱᱰ ᱥᱮᱱᱚᱜ ᱵᱟᱠᱷᱨᱟ, ᱟᱨ ᱞᱩᱞᱩᱝ ᱠᱷᱚᱱᱟᱜ ᱞᱮ ᱵᱚᱞᱚ ᱛᱚᱨᱟᱜᱼᱟ᱾ ᱦᱮᱸ? Mountain trekking in Mayurbhanj. ᱛᱚ ᱫᱮᱞᱟ ᱵᱚᱱ᱾ ᱥᱳ ᱯᱷᱟᱭᱱᱟᱞᱤ ᱞᱩᱞᱩᱝ ᱜᱮᱴ ᱴᱷᱮᱱ ᱞᱮ ᱥᱮᱴᱮᱨ ᱟᱠᱟᱱᱟ᱾ ᱟᱨ ᱱᱚᱣᱟ ᱫᱚ ᱥᱤᱢᱲᱤᱯᱟᱲ ᱴᱩᱨᱤᱡᱚᱢ ᱯᱚᱭᱮᱱᱴ᱾ ᱟᱨ ᱱᱚᱰᱮ ᱠᱚ ᱚᱞ ᱟᱠᱟᱫᱼᱟ ᱥᱟᱜᱚᱛᱚᱢ ᱡᱚᱱᱟᱣᱪᱷᱩ, welcome. ᱟᱨ ᱱᱚᱣᱟ ᱫᱚ ᱠᱳᱵᱷᱤᱰ ᱠᱷᱟᱹᱛᱤᱨ ᱵᱚᱱᱫ ᱢᱮᱱᱟᱜᱼᱟ᱾ ᱱᱚᱣᱟ ᱫᱚ ᱢᱮᱱ ᱜᱮᱴ ᱠᱟᱱᱟ, ᱢᱚᱛᱞᱚᱵ ᱥᱤᱢᱲᱤᱯᱟᱲ ᱵᱷᱤᱛᱤᱨ ᱥᱮᱱᱚᱜ ᱵᱟᱠᱷᱨᱟ ᱞᱩᱞᱩᱝ ᱯᱷᱟᱥᱴ ᱯᱟᱲᱟᱜᱼᱟ, ᱛᱟᱨᱯᱚᱨᱮ ᱦᱟᱱᱛᱮ ᱫᱚ ᱥᱤᱢᱲᱤᱯᱟᱲ᱾ ᱟᱨ ᱱᱚᱣᱟ ᱯᱷᱟᱥᱴ ᱴᱟᱭᱤᱢ ᱦᱮᱡ ᱟᱠᱟᱱᱟᱹᱧ, ᱵᱟᱴ ᱱᱚᱣᱟ ᱫᱚ ᱵᱚᱱᱫ ᱢᱮᱱᱟᱜᱼᱟ᱾ ᱟᱨ ᱱᱚᱝᱠᱟ ᱜᱮᱴ ᱢᱮᱱᱟᱜᱼᱟ, ᱧᱮᱞ ᱫᱟᱲᱮᱭᱟᱜ ᱠᱟᱱᱟ ᱱᱚᱝᱠᱟ᱾ ᱡᱩᱫᱤ ᱠᱷᱩᱞᱟᱹ ᱛᱟᱦᱮᱸ ᱠᱚᱜᱼᱟ ᱦᱩᱱᱟᱹᱝ ᱱᱤᱦᱟᱹᱛ ᱞᱮ ᱥᱮᱱ ᱠᱚᱜᱼᱟ, ᱵᱟᱴ ᱛᱮᱦᱮᱧ ᱫᱚ ᱟᱫᱚ ᱦᱟᱱᱠᱟ ᱛᱮ ᱱᱟᱦᱟᱜ ᱟᱞᱮ ᱡᱟᱦᱟᱸ ᱟᱞᱮ ᱱᱟᱦᱟᱜ ᱞᱮ ᱥᱮᱱᱚᱜᱼᱟ, ᱱᱚᱝᱠᱟ ᱛᱮ ᱢᱤᱫᱴᱟᱝ ᱦᱚᱨ ᱢᱮᱱᱟᱜᱼᱟ ᱢᱟᱲᱟᱝ ᱥᱮᱫ ᱛᱮ, ᱚᱱᱛᱮ ᱱᱟᱦᱟᱜ ᱞᱮ ᱥᱮᱱᱚᱜᱼᱟ᱾ ᱟᱨ ᱱᱩᱠᱤᱱ ᱠᱟᱹᱴᱤᱡ ᱫᱟᱬᱟ ᱵᱟᱲᱟᱭᱮᱫ ᱠᱤᱱ᱾ ᱟᱹᱵᱤᱱ ᱛᱤᱱᱟᱹᱜ ᱫᱷᱟᱣ ᱵᱤᱱ ᱦᱮᱡ ᱟᱠᱟᱱᱟ? ᱤᱧ ᱦᱚᱸ 10 ᱫᱷᱟᱣ ᱠᱷᱟᱱ᱾ 10 ᱫᱷᱟᱣ? ᱦᱚᱸ᱾ With girlfriend? ᱟᱪᱪᱷᱟ᱾ ᱟᱪᱪᱷᱟ᱾ ᱟᱨ ᱚᱱᱛᱮ ᱨᱮ ᱟᱞᱮᱨᱮᱱ ᱴᱤᱢ ᱠᱚ ᱛᱤᱸᱜᱩ ᱟᱠᱟᱱᱟ, ᱪᱮᱫ ᱠᱚᱪᱚ ᱠᱚ ᱰᱤᱥᱠᱟᱥᱚᱱᱮᱫᱼᱟ᱾ ᱟᱨ ᱟᱯᱮ ᱦᱚᱸ ᱴᱨᱟᱵᱷᱮᱞ ᱥᱟᱱᱟ ᱯᱮᱭᱟ ᱛᱚ ᱚᱠᱚᱭ ᱠᱚ ᱱᱚᱝᱠᱟ ᱴᱨᱟᱵᱷᱮᱞ, ᱢᱚᱛᱞᱚᱵ ᱵᱟᱨᱤᱯᱟᱫᱟ ᱵᱷᱤᱛᱟᱹᱨ ᱨᱮ ᱭᱟ ᱢᱚᱭᱩᱨᱵᱷᱚᱸᱡᱽ ᱵᱷᱤᱛᱟᱹᱨ ᱨᱮ ᱴᱨᱟᱵᱷᱮᱞ ᱥᱟᱱᱟᱭᱮᱫ ᱯᱮᱭᱟ ᱣᱤᱛᱷ ᱢᱤ, ᱥᱳ ᱤᱧᱟᱹᱜ ᱤᱱᱥᱴᱟᱜᱨᱟᱢ ᱨᱮᱯᱮ ᱢᱮᱥᱮᱡᱽ ᱫᱟᱲᱮᱭᱟᱜᱼᱟ᱾ ᱞᱟᱛᱟᱨ ᱨᱮ ᱱᱟᱦᱟᱜ ᱰᱤᱥᱠᱨᱤᱯᱥᱚᱱ ᱨᱮ ᱱᱟᱦᱟᱜ ᱤᱱᱥᱴᱟᱜᱨᱟᱢ ᱞᱤᱝᱠ ᱤᱧ ᱫᱚᱦᱚ ᱟᱠᱟᱫᱼᱟ, ᱵᱟᱝᱠᱷᱟᱱ ᱥᱟᱨᱪ ᱫᱟᱲᱮᱭᱟᱜᱼᱟ ᱯᱮ ᱞᱚᱵᱚ ᱦᱟᱸᱥᱫᱟ 97, ᱟᱨ ᱯᱷᱚᱞᱳᱭᱤᱧ ᱯᱮ ᱟᱨ ᱨᱚᱯᱚᱲ ᱯᱮ ᱠᱤ ᱴᱨᱟᱵᱷᱮᱞ ᱥᱟᱱᱟᱭᱮᱫ ᱯᱮᱭᱟ᱾ ᱟᱨ ᱱᱚᱰᱮ ᱡᱚᱛᱚ ᱦᱚᱲ ᱪᱮᱫ ᱰᱤᱥᱠᱟᱥᱚᱱ ᱪᱟᱹᱞᱩ ᱟᱠᱟᱱᱟ? Phone discussion. Phone discussion मतलब ब्लैकबेरी हो गया? ब्लैकबेरी क्यों बंद हो गया? ब्लैकबेरी क्यों बंद हो गया? हाँ, इसी के बारे में डिस्कशन चल रहा है। तुम लोगों जैसा गरीबों के लिए। ᱛᱚ ᱱᱚᱰᱮ ᱠᱷᱚᱱ ᱱᱚᱝᱠᱟ ᱛᱮ ᱱᱟᱦᱟᱜ ᱞᱮ ᱟᱹᱪᱩᱨᱚᱜᱼᱟ, ᱱᱚᱛᱮ ᱱᱟᱦᱟᱜ ᱞᱮ ᱥᱮᱱᱚᱜᱼᱟ᱾ ᱛᱚ ᱪᱚᱞᱚ᱾ ᱢᱚᱛᱞᱚᱵ ᱦᱚᱨ ᱨᱮᱦᱚᱸ ᱟᱹᱰᱤ ᱱᱟᱯᱟᱭ ᱱᱟᱯᱟᱭ ᱵᱷᱤᱭᱩ ᱛᱟᱦᱮᱸ ᱞᱮᱱᱟ᱾ ᱟᱨ ᱱᱚᱰᱮ ᱦᱚᱸ ᱟᱹᱰᱤ ᱜᱟᱱ ᱦᱚᱲ ᱢᱚᱛᱞᱚᱵ ᱛᱟᱦᱮᱱ ᱠᱟᱱᱟ ᱠᱚ ᱱᱚᱣᱟ ᱵᱩᱨᱩ ᱵᱷᱤᱛᱤᱨ ᱨᱮ, ᱥᱤᱢᱲᱤᱯᱟᱲ ᱵᱷᱤᱛᱤᱨ ᱨᱮ ᱯᱩᱨᱟᱹ ᱦᱚᱸ ᱦᱚᱲ ᱠᱚ ᱛᱟᱦᱮᱱ ᱠᱟᱱᱟ᱾ ᱟᱨ ᱱᱚᱣᱟ ᱠᱚᱨᱮ ᱧᱮᱞ ᱫᱟᱲᱮᱭᱟᱜ ᱠᱟᱱᱟ, ᱚᱱᱛᱮ ᱨᱮ ᱚᱲᱟᱜ ᱢᱮᱱᱟᱜᱼᱟ᱾ ᱟᱨ ᱛᱚ ᱦᱚᱲ ᱠᱚ ᱛᱟᱦᱮᱱ ᱠᱟᱱᱟ, ᱵᱟᱴ ᱟᱹᱰᱤ ᱵᱮᱥᱤᱧ ᱵᱩᱡᱷᱟᱹᱣᱟ᱾ ᱤᱧ ᱦᱚᱸ ᱱᱚᱝᱠᱟᱱ ᱡᱟᱭᱜᱟ ᱨᱮ ᱢᱤᱫᱴᱟᱝ ᱚᱲᱟᱜ ᱤᱧ ᱵᱮᱱᱟᱣᱟ, ᱢᱤᱫᱴᱟᱝ ᱰᱨᱤᱢ ᱛᱤᱧ ᱢᱮᱱᱟᱜᱼᱟ, ᱢᱚᱛᱞᱚᱵ ᱢᱤᱫᱴᱟᱝ ᱜᱮᱥᱴ ᱦᱟᱣᱩᱥ ᱞᱮᱠᱟᱱᱟᱜ᱾ ᱟᱨ ᱡᱚᱠᱷᱚᱱ ᱜᱮ ᱯᱷᱨᱤ ᱴᱟᱭᱤᱢ ᱤᱧ ᱧᱟᱢᱟ, ᱦᱤᱡᱩᱜ ᱟᱹᱧ, ᱚᱸᱰᱮᱧ ᱛᱟᱦᱮᱱᱟ᱾ ᱟᱨ ᱤᱞᱮᱠᱴᱨᱤᱥᱤᱴᱤ ᱢᱟ ᱢᱮᱱᱟᱜ ᱜᱮᱭᱟ᱾ ᱟᱨ ᱡᱚᱠᱷᱚᱱ ᱢᱟᱱᱮ ᱢᱟᱭᱤᱱᱰ ᱨᱮ ᱡᱟᱹᱥᱛᱤ ᱴᱮᱱᱥᱚᱱ, ᱟᱯᱮ ᱦᱚᱸ ᱢᱤᱫᱴᱟᱝ ᱚᱱᱠᱟ ᱚᱲᱟᱜ ᱵᱮᱱᱟᱣ ᱯᱮ᱾ ᱟᱨ ᱟᱹᱰᱤ ᱱᱟᱯᱟᱭ ᱱᱟᱯᱟᱭ ᱚᱲᱟᱜ ᱠᱚ ᱵᱮᱱᱟᱣ ᱠᱟᱱᱟ ᱚᱱᱠᱟ ᱪᱮᱛᱟᱱ ᱪᱮᱛᱟᱱ ᱨᱮ᱾ ᱟᱨ ᱛᱟᱨᱯᱚᱨᱮ ᱪᱮᱫ ᱢᱟᱥᱮ, ᱵᱨᱮᱠᱯᱷᱟᱥᱴ ᱠᱚ ᱚᱢᱚᱨ ᱟᱹᱜᱩ ᱛᱚᱨᱟ ᱟᱠᱟᱱᱟ, ᱵᱨᱮᱠᱯᱷᱟᱥᱴ ᱟᱞᱮ᱾ ᱛᱟᱨᱯᱚᱨᱮ ᱥᱮᱠᱮᱱᱰ ᱠᱟᱛᱷᱟ ᱛᱟᱦᱮᱱᱟ, ᱱᱚᱣᱟ ᱡᱟᱦᱟᱸ ᱞᱳᱠᱮᱥᱚᱱ ᱢᱮᱱᱟᱜᱼᱟ, ᱱᱚᱸᱰᱮ ᱠᱷᱚᱱ ᱫᱚ ᱱᱮᱴᱣᱟᱨᱠ ᱫᱚ ᱪᱟᱵᱟᱜ ᱠᱟᱱᱟ᱾ ᱡᱟᱦᱟᱸᱭ ᱜᱮ ᱫᱷᱚᱨᱚ ᱯᱮ ᱦᱤᱡᱩᱜᱼᱟ, ᱞᱟᱥᱴ ᱴᱟᱭᱤᱢ ᱵᱟᱠᱷᱨᱟ ᱱᱚᱸᱰᱮ ᱨᱚᱯᱚᱲ ᱠᱟᱛᱮ ᱛᱟᱨᱯᱚᱨᱮ ᱪᱮᱛᱟᱱ ᱛᱮ ᱥᱮᱱᱚᱜ ᱯᱮ᱾ ᱥᱳ ᱫᱮᱞᱟ ᱵᱚᱱ ᱥᱮᱱ ᱞᱮᱱ ᱜᱮᱵᱚᱱ ᱢᱟᱲᱟᱝ ᱥᱮᱫ᱾ ᱟᱨ ᱛᱮᱦᱮᱧ ᱫᱚ ᱠᱟᱹᱴᱤᱡ ᱥᱟᱸᱜᱮ ᱦᱚᱲ ᱞᱮ ᱦᱮᱡ ᱟᱠᱟᱱᱟ ᱥᱮ, ᱢᱚᱡᱟ ᱵᱩᱡᱷᱟᱹᱜ ᱠᱟᱱᱟ᱾ ᱟᱨ ᱟᱯᱮ ᱦᱚᱸ ᱮᱱᱡᱚᱭ ᱯᱮ ᱱᱚᱣᱟ ᱵᱷᱤᱰᱤᱭᱳ᱾ ᱟᱨ ᱱᱤᱛᱚᱜ ᱢᱟ ᱱᱟᱦᱟᱜ ᱥᱴᱟᱨᱴᱤᱝ ᱜᱮ ᱥᱴᱟᱨᱴᱤᱝ ᱟᱠᱟᱱᱟ, ᱵᱩᱨᱩ ᱱᱟᱦᱟᱜ ᱞᱮ ᱫᱮᱡᱚᱜ ᱞᱟᱹᱜᱤᱫ᱾ ᱥᱳ ᱱᱩᱭ ᱥᱮᱛᱟ ᱥᱟᱞᱟᱜ ᱨᱚᱯᱚᱲ ᱠᱟᱱᱟ᱾ ᱮᱠᱪᱩᱭᱮᱞ ᱨᱮ ᱚᱢᱚᱨ ᱛᱮᱦᱮᱧ ᱢᱚᱛᱞᱚᱵ ᱦᱤᱡᱩᱜ ᱡᱚᱠᱷᱟ ᱵᱨᱮᱠᱯᱷᱟᱥᱴ ᱥᱟᱵ ᱛᱟᱨᱟ ᱞᱮᱜᱼᱟ, ᱵᱟᱝᱠᱷᱟᱱ ᱨᱮᱸᱜᱮᱡ ᱛᱮᱞᱮ ᱜᱚᱡ ᱠᱚᱜᱼᱟ ᱦᱩᱱᱟᱹᱝ᱾ ᱟᱨ ᱱᱩᱭ ᱢᱟ ᱵᱟᱥᱠᱮ ᱫᱟᱠᱟ ᱡᱚᱢ ᱠᱟᱛᱮ ᱚᱲᱟᱜ ᱠᱷᱚᱱᱮ ᱚᱰᱚᱠ ᱟᱠᱟᱱᱟ, ᱞᱮᱴ ᱨᱮ ᱮᱠᱫᱚᱢ ᱚᱰᱚᱠ ᱟᱠᱟᱱᱟ᱾ ᱤᱧ ᱞᱮᱴ ᱨᱮ ᱵᱟᱝᱟ᱾ ᱚᱱᱟ ᱦᱚᱸ ᱚᱱᱟ ᱥᱩᱯᱟᱨ ᱥᱤᱴᱤ ᱜᱮ᱾ ᱟᱨ ᱱᱚᱝᱠᱟᱱ ᱵᱷᱤᱭᱩ ᱥᱟᱞᱟᱜ ᱵᱨᱮᱠᱯᱷᱟᱥᱴ, ᱣᱟᱦ, ᱧᱮᱞ ᱯᱮ᱾ ᱱᱤᱛᱚᱝ ᱫᱚ ᱮᱦᱚᱵᱚᱜ ᱠᱟᱱᱟ ᱱᱟᱦᱟᱜ᱾ ᱯᱞᱟᱱ ᱛᱟᱦᱮᱸ ᱞᱮᱱᱟ ᱡᱮ ᱵᱩᱨᱩ ᱪᱮᱛᱟᱱ ᱫᱮᱡ ᱠᱟᱛᱮ ᱞᱮ ᱡᱚᱢ ᱠᱮᱭᱟ, ᱵᱟᱴ ᱡᱮᱦᱮᱛᱩ ᱢᱚᱛᱞᱚᱵ ᱨᱮᱸᱜᱮᱡ ᱛᱮ ᱦᱮᱱᱟᱜ ᱞᱮᱭᱟ, ᱵᱩᱨᱩ ᱫᱮᱡᱚᱜ ᱢᱟᱲᱟᱝ ᱨᱮ ᱮᱱᱟᱨᱡᱤ ᱫᱚᱨᱠᱟᱨ, ᱛᱚ ᱚᱱᱟ ᱠᱷᱟᱹᱛᱤᱨ ᱞᱮ ᱡᱚᱢ ᱢᱟᱲᱟᱝ ᱮᱜᱼᱟ᱾ ᱛᱚ ᱡᱚᱢ ᱞᱟᱹᱜᱤᱫ ᱵᱞᱚᱜ ᱛᱟᱭᱚᱢ ᱛᱮᱧ ᱵᱞᱚᱜᱟ, ᱵᱟᱝᱠᱷᱟᱱ ᱱᱩᱠᱩ ᱡᱚᱛᱚ ᱛᱤᱧ ᱱᱟᱦᱟᱜ ᱠᱚ ᱡᱚᱢ ᱪᱟᱵᱟᱭᱟ᱾ ᱛᱚ ᱱᱚᱰᱮ ᱜᱟᱹᱰᱤ ᱞᱮ ᱫᱚᱦᱚ ᱠᱮᱜᱼᱟ, ᱟᱨ ᱱᱚᱰᱮ ᱢᱤᱫᱴᱟᱝ ᱜᱟᱹᱰᱤ ᱦᱮᱱᱟᱜᱼᱟ, ᱟᱨ ᱱᱚᱛᱮ ᱨᱮ ᱥᱚᱢ ᱛᱤᱸᱜᱩ ᱟᱠᱟᱱᱟ᱾ ᱟᱨ ᱱᱚᱣᱟ ᱫᱚ ᱡᱟᱦᱟᱸ ᱢᱮᱱᱟᱜᱼᱟ, ᱱᱚᱣᱟ ᱫᱚ ᱡᱷᱟᱨᱱᱟ ᱠᱟᱱᱟ ᱱᱚᱰᱮ ᱱᱟᱦᱟᱜ᱾ ᱛᱚ ᱚᱱᱟ ᱥᱩᱨ ᱥᱮᱱ ᱠᱟᱛᱮ ᱤᱧ ᱫᱮᱠᱷᱟᱣ ᱟᱯᱮᱭᱟ᱾ ᱯᱟᱞᱩ ᱵᱷᱟᱭ ᱚᱱᱛᱮ ᱨᱮ ᱯᱷᱳᱴᱳᱜᱨᱟᱯᱷᱤᱭᱮᱜᱼᱟ᱾ ᱟᱨ ᱱᱚᱣᱟ ᱞᱳᱠᱮᱥᱚᱱ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱜᱟᱰᱟ ᱢᱮᱱᱟᱜᱼᱟ ᱱᱚᱝᱠᱟᱛᱮ, ᱢᱚᱛᱞᱚᱵ ᱱᱚᱣᱟ ᱡᱷᱟᱨᱱᱟ ᱠᱷᱚᱱ ᱫᱟᱜ ᱚᱰᱚᱠᱚᱜᱼᱟ ᱡᱟᱦᱟᱸ, ᱚᱱᱟ ᱠᱚᱫᱚ ᱱᱚᱝᱠᱟᱛᱮ ᱥᱮᱱᱚᱜᱼᱟ᱾ ᱟᱨ ᱱᱤᱛᱚᱜ ᱱᱟᱦᱟᱜ ᱟᱞᱮ ᱚᱠᱟ ᱥᱮᱫ ᱛᱮᱵᱚᱱ ᱫᱮᱡᱚᱜᱼᱟ ᱥᱚᱢ? ᱛᱚ ᱟᱪᱪᱷᱟ, ᱱᱚᱝᱠᱟ ᱛᱮ ᱦᱟᱸᱜ ᱚᱠᱟ ᱥᱮᱫ ᱛᱮ ᱦᱟᱸᱜ ᱫᱮᱡᱚᱜᱼᱟ, ᱧᱮᱞ ᱤᱫᱤ ᱯᱮ᱾ ᱵᱞᱚᱜ ᱠᱟᱹᱴᱤᱡ ᱡᱤᱞᱤᱧᱚᱜᱼᱟ, ᱵᱟᱴ ᱧᱮᱞ ᱯᱮ᱾ ᱱᱤᱛᱚᱝ ᱫᱚ ᱛᱟᱲᱟᱢ ᱛᱟᱲᱟᱢ ᱛᱮᱞᱮ ᱫᱮᱡ ᱫᱮᱡ ᱛᱮᱞᱮ ᱥᱮᱱᱚᱜ ᱠᱟᱱᱟ᱾ ᱛᱟᱭᱚᱢ ᱨᱮᱠᱚ ᱦᱤᱡᱩᱜ ᱠᱟᱱᱟ, ᱧᱮᱞ ᱫᱟᱲᱮᱭᱟᱠᱚ ᱠᱟᱱᱟ ᱯᱮ᱾ ᱥᱚᱢ ᱫᱚ ᱢᱟᱲᱟᱝ ᱨᱮ ᱢᱟᱲᱟᱝ ᱟᱠᱟᱱᱟ, ᱵᱩᱡᱷᱟᱹᱣ ᱥᱮ᱾ ᱳᱣᱟᱣ! ᱟᱨ ᱱᱚᱰᱮ ᱦᱟᱹᱠᱩ ᱥᱮ ᱨᱚᱴᱮ ᱢᱮᱱᱟᱜ ᱠᱚᱣᱟ᱾ ᱟᱨᱮ ᱵᱟᱯ ᱨᱮ, ᱤᱧ ᱢᱟ ᱥᱩ ᱵᱟᱹᱧ ᱦᱚᱨᱚᱜ ᱟᱠᱟᱫ, ᱱᱚᱝᱠᱟ ᱱᱚᱝᱠᱟ ᱥᱴᱮᱯ ᱤᱫᱤ ᱠᱟᱛᱮ ᱠᱚ ᱥᱮᱱᱚᱜ ᱠᱟᱱᱟ ᱡᱮ ᱥᱞᱤᱯ ᱟᱠᱟᱱ ᱠᱷᱟᱱ ᱯᱩᱨᱟᱹ ᱵᱚᱦᱚᱜ ᱠᱚ ᱯᱚᱥᱟᱜᱚᱜᱼᱟ᱾ ᱧᱮᱞᱮᱫᱼᱟ ᱯᱮ, ᱦᱟᱹᱱᱠᱩ ᱦᱟᱹᱱᱩ ᱞᱮᱠᱟ᱾ ᱦᱟᱹᱱᱩ ᱞᱮᱠᱟ ᱠᱚ ᱫᱚᱱᱮᱜᱼᱟ᱾ ᱚᱱᱟ ᱠᱚᱫᱚ ᱢᱟᱲᱟᱝ ᱨᱮᱠᱚ ᱦᱮᱡ ᱟᱠᱟᱱᱟ ᱥᱮ, ᱛᱚ वाह, इसको बोलते हैं नज़ारा। ये देखो भाई साहब। आहा। ᱱᱚᱰᱮ ᱩᱢ ᱛᱚᱨᱟ ᱪᱮ? ये हम हैं और ये हम। ᱱᱚᱣᱟ ᱫᱚ ᱤᱭᱟᱹ ᱯᱩᱠᱷᱨᱤ ᱦᱮ, ᱟᱨ ᱱᱚᱰᱮ ᱨᱚᱴᱮ ᱫᱚᱱ ᱠᱚᱨᱛᱟ ᱦᱮ᱾ ᱵᱟᱹᱨᱩᱰᱟᱝ ᱨᱚᱴᱮ᱾ ᱵᱟᱹᱨᱩᱰᱟᱝ ᱫᱚᱱ ᱠᱚᱨᱛᱟ ᱦᱮ᱾ ᱟᱨ ᱱᱚᱰᱮ ᱫᱚ ᱡᱷᱟᱨᱱᱟ ᱢᱮᱱᱟᱜᱼᱟ᱾ ᱡᱟᱹᱯᱩᱫ ᱫᱤᱱ ᱫᱚ ᱠᱟᱹᱴᱤᱡ ᱢᱚᱛᱞᱚᱵ ᱢᱚᱱᱥᱩᱱ ᱥᱤᱡᱤᱱ ᱨᱮᱫᱚ ᱵᱮᱥ ᱴᱷᱤᱠ ᱢᱚᱛᱞᱚᱵ ᱫᱟᱜ ᱠᱚ ᱦᱤᱡᱩᱜ ᱛᱟᱦᱮᱱ ᱯᱟᱞᱮ᱾ ᱧᱮᱞᱮᱫᱼᱟ ᱯᱮ? ᱚᱢᱚᱨ, ᱯᱟᱞᱩᱫᱟ, ᱯᱟᱞᱩᱫᱟ ᱦᱟᱜ ᱢᱚᱛᱞᱚᱵ ᱫᱩᱲᱩᱵ ᱠᱟᱛᱮ ᱮᱰᱤᱴᱤᱝ ᱛᱮ ᱦᱮᱞᱛᱷ ᱛᱟᱭ ᱱᱚᱜᱼᱚᱭ ᱧᱮᱞᱮᱫᱼᱟ ᱯᱮ ᱛᱚ, ᱚᱱᱟ ᱠᱚᱢ ᱵᱟᱠᱷᱨᱟ ᱱᱚᱰᱮ ᱫᱚᱧ ᱟᱹᱜᱩ ᱟᱠᱟᱫᱮᱭᱟ, ᱵᱩᱨᱩᱧ ᱫᱮᱡ ᱦᱚᱪᱚᱭᱟ, ᱵᱩᱡᱷᱟᱹᱣ? ᱛᱟᱲᱟᱢ ᱦᱚᱪᱚᱭᱟᱹᱧ ᱥᱚᱠᱛᱚ ᱛᱮᱦᱮᱧ ᱫᱚ᱾ ᱱᱟᱡᱟᱨᱟ ᱫᱚ ᱟᱹᱰᱤ ᱢᱚᱥᱛ ᱜᱮᱭᱟ᱾ ᱱᱤᱛᱚᱜ ᱫᱚ ᱫᱟᱜ ᱨᱤᱧ ᱵᱚᱞᱚᱱ ᱠᱟᱱᱟ ᱦᱟᱸᱜ᱾ ᱵᱟᱦ᱾ ᱛᱚ ᱱᱤᱛᱚᱝ ᱫᱚ ᱢᱚᱛᱞᱚᱵ ᱴᱷᱤᱴᱲᱟᱹᱜ ᱫᱷᱟᱹᱵᱤᱡ ᱫᱚ ᱵᱚᱞᱚ ᱟᱠᱟᱱᱟᱹᱧ, ᱧᱮᱞ ᱫᱟᱲᱮᱭᱟᱹᱧ ᱠᱟᱱᱟ ᱯᱮ᱾ ᱦᱮᱸ, ᱢᱳᱵᱟᱭᱤᱞ ᱠᱚ ᱯᱚᱠᱮᱴ ᱨᱮ ᱦᱮᱱᱟᱜ, ᱛᱩᱯᱩᱱ ᱢᱮ, ᱛᱩᱯᱩᱱ ᱢᱮ ᱠᱚ ᱢᱤᱛᱟᱹᱧ ᱠᱟᱱᱟ, ᱧᱮᱞᱮᱫᱼᱟ ᱯᱮ᱾ ᱡᱟᱸᱜᱟ ᱫᱚ ᱯᱩᱨᱟᱹ ᱯᱷᱳᱴᱳ ᱨᱟᱠᱟᱵ ᱯᱮ ᱛᱤᱧ᱾ ᱳᱠᱮ, ᱛᱚ ᱱᱚᱰᱮ ᱱᱩᱭ ᱩᱰᱩᱠᱚᱜ ᱠᱟᱱᱟᱭ, ᱧᱮᱞᱮ ᱯᱮ ᱪᱮᱫ ᱞᱮᱠᱟᱭ ᱩᱰᱩᱠᱚᱜ ᱠᱟᱱᱟ᱾ ᱩᱰᱩᱠᱚᱜ ᱢᱮ᱾ ଆବେ, ସେଟା ମୁଁ ସିନେମାଟିକ୍ ସଟ୍‌ରେ ପକେଇଥାନ୍ତି, ତୁମ ସର୍ଟ ଫଟ୍ କରିଦେଲୁ। ଗୋଟେ ପାଦରେ ପକେଇଥାନ୍ତୁ ତୁ। ଅଛି। ᱥᱤᱱᱮᱢᱮᱴᱤᱠ ᱥᱚᱴ ᱮᱢ ᱦᱟᱛᱟᱣᱟ? ᱪᱚᱞᱚ, ᱦᱤᱡᱩᱜ ᱢᱮ ᱢᱟ᱾ ᱯᱟᱜᱽᱞᱟᱜ ᱠᱟᱱᱟ ᱱᱩᱭ ᱠᱚᱲᱟ᱾ 360 ᱵᱷᱤᱭᱩ ᱛᱮ ᱧᱮᱞ ᱞᱮᱯᱮ ᱚᱠᱚᱭ ᱠᱚ ᱢᱮᱱᱟᱜ ᱞᱮᱭᱟ᱾ ᱠᱚᱰᱟ᱾ ᱵᱮᱥᱴ ᱮᱰᱤᱴᱚᱨ ᱥᱟᱱᱛᱟᱲ ᱨᱤᱱᱤᱡ᱾ ᱠᱟᱹᱴᱤᱡ ᱮᱱᱡᱚᱭ ᱧᱚᱜ ᱮᱜᱼᱟᱭ᱾ ᱫᱤᱢᱟᱜᱽ ᱠᱚ ᱯᱩᱨᱟᱹ ᱴᱟᱞ ᱞᱮᱱᱟ᱾ ᱱᱩᱠᱩ ᱠᱟᱹᱴᱤᱡ ᱰᱮᱱᱥ ᱮᱫᱟ ᱠᱚ᱾ ᱢᱚᱡᱟ ᱵᱩᱡᱷᱟᱹᱜ ᱠᱟᱱᱟ ᱟᱹᱰᱤ ᱜᱟᱱ᱾ ସେଟା ସିଆଡ଼ୁ ପାଣି ଯାଉଥିବ ବାହାରକୁ ତ। କ'ଣଟା ଉଠେଇଛ କି? ମୋର ଛାଇଟା। ᱛᱚ ᱪᱷᱟᱭ᱾ ᱜᱩᱞᱥᱚᱱ ᱵᱷᱟᱭ ᱯᱷᱳᱴᱳ ᱠᱚ ᱨᱟᱠᱟᱵ ᱵᱟᱲᱟᱭᱮᱫ ᱛᱟᱦᱮᱸᱫ᱾ ᱛᱟᱨᱯᱚᱨᱮ ᱱᱤᱛᱚᱝ, ᱮᱭ, ᱪᱚᱞ, ᱪᱚᱞ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ᱾ ᱪᱚᱞᱚ, ᱪᱚᱞᱚ, ᱪᱚᱞᱚ᱾ ᱱᱚᱣᱟ ᱞᱟᱛᱟᱨ ᱯᱮ ᱧᱮᱞ ᱫᱟᱲᱮᱭᱟᱜ ᱠᱟᱱᱟ, ᱱᱚᱰᱮ ᱠᱷᱚᱱ ᱞᱮ ᱦᱮᱡ ᱮᱱᱟ᱾ ᱱᱩᱠᱩᱣᱟᱜ ᱥᱴᱨᱟᱜᱚᱞ ᱧᱮᱞ ᱧᱚᱜ ᱯᱮ᱾ ᱡᱚᱛᱚ ᱠᱷᱚᱱ ᱦᱟᱲᱟᱢ ᱦᱚᱲ ᱛᱟᱞᱮ ᱛᱟᱭᱚᱢ ᱟᱠᱟᱱᱟᱭ᱾ ᱯᱩᱨᱟᱹ ᱴᱷᱮᱸᱜᱟ ᱠᱚ ᱥᱟᱵ ᱠᱟᱛᱮ ᱚᱢᱚᱨᱮ ᱦᱤᱡᱩᱜ ᱠᱟᱱᱟ᱾ ᱚᱱᱠᱟ ᱦᱟᱱᱠᱟᱛᱮ, ᱦᱟᱱᱠᱟᱛᱮ᱾ ᱳ ᱵᱷᱟᱭ, ᱧᱮᱞᱮ ᱯᱮ ᱪᱮᱫ ᱞᱮᱠᱟ ᱥᱴᱨᱮᱴ ᱵᱩᱨᱩ᱾ ᱳᱦᱳ᱾ ᱱᱚᱰᱮ ᱠᱷᱚᱱ ᱞᱮ ᱦᱮᱡ ᱮᱱᱟ᱾ ପାହାଡ଼ ଭଳିଆ ହେଲେ ଉଠି ହବ। ପାଞ୍ଚଟା। ᱪᱚᱞᱚ᱾ ᱮᱠᱪᱩᱭᱮᱞᱤ ᱦᱚᱨ ᱞᱮ ᱟᱫ ᱟᱠᱟᱱᱟ᱾ ᱢᱚᱛᱞᱚᱵ ᱡᱟᱦᱟᱸᱭ ᱦᱚᱨᱮ ᱧᱮᱞ ᱞᱮᱜᱼᱟ ᱩᱱᱤ ᱢᱟ ᱦᱤᱲᱤᱧ ᱟᱠᱟᱫᱼᱟ ᱢᱮᱱᱮᱫᱼᱟ᱾ ᱢᱚᱛᱞᱚᱵ ᱟᱫᱷᱟ ᱦᱚᱲᱮ ᱦᱤᱲᱤᱧ ᱟᱠᱟᱫᱼᱟ᱾ ᱢᱚᱛᱞᱚᱵ 50% ᱜᱮᱞᱮ ᱫᱮᱡ ᱟᱠᱟᱱᱟ ᱵᱩᱨᱩ᱾ ᱟᱨ ᱞᱟᱸᱜᱟ ᱢᱟ ᱞᱟᱸᱜᱟ, ᱯᱟᱞᱩ ᱫᱟ ᱢᱟ ᱯᱩᱨᱟᱹ ᱞᱟᱥᱴ ᱨᱮ ᱢᱮᱱᱟᱜ, ᱩᱱᱟᱹᱜ ᱞᱟᱸᱜᱟ ᱟᱠᱟᱱᱟ᱾ ᱟᱨ ᱛᱤᱱ ᱡᱚᱠᱷᱚᱱ ᱞᱮ ᱥᱮᱴᱮᱨᱟ ᱵᱟᱥ, ᱢᱮᱱᱠᱷᱟᱱ 50-60% ᱫᱚᱞᱮ ᱫᱮᱡ ᱟᱠᱟᱱᱟ, ᱢᱮᱱᱠᱷᱟᱱ ᱤᱧ ᱥᱩ ᱵᱟᱹᱧ ᱦᱚᱨᱚᱜ ᱞᱮᱜᱼᱟ, ᱚᱱᱟ ᱠᱷᱟᱹᱛᱤᱨ ᱟᱹᱰᱤ ᱵᱟᱹᱧ ᱡᱟᱹᱱᱩᱢᱚᱜ ᱠᱟᱱᱟ᱾ ᱟᱨ ᱱᱚᱣᱟ ᱵᱩᱨᱩ ᱥᱮ ᱥᱮᱸᱜᱮᱞ ᱞᱟᱜᱟᱣ ᱞᱮᱱᱟ ᱛᱟᱞᱟᱨᱮ ᱥᱤᱢᱲᱤᱯᱟᱲ ᱨᱮ, ᱚᱱᱟ ᱠᱷᱟᱹᱛᱤᱨ ᱱᱚᱣᱟ ᱢᱟᱱᱮ ᱚᱛ ᱠᱚᱫᱚ ᱯᱩᱨᱟᱹ ᱢᱟᱱᱮ ᱟᱨ ᱥᱟᱠᱟᱢ ᱠᱚ ᱵᱟᱹᱱᱩᱜ ᱟᱹᱱᱤᱡ, ᱯᱩᱨᱟᱹ ᱨᱚᱦᱚᱲ ᱪᱟᱵᱟ ᱟᱠᱟᱱᱟ᱾ ᱦᱳᱭ, ᱱᱤᱛᱚᱜ ᱠᱟᱹᱴᱤᱡ ᱢᱟᱱᱮ ᱥᱴᱮᱵᱮᱞ ᱮᱨᱤᱭᱟ ᱞᱮ ᱦᱮᱡ ᱮᱱᱟ, ᱢᱟᱱᱮ ᱱᱚᱝᱠᱟᱱ ᱮᱨᱤᱭᱟ, ᱵᱟᱠᱷᱟᱱ ᱱᱚᱝᱠᱟ ᱮᱨᱤᱭᱟ ᱨᱮᱞᱮ ᱦᱤᱡᱩᱜ ᱠᱟᱱ ᱛᱟᱦᱮᱸᱫ, ᱢᱚᱛᱞᱚᱵ ᱱᱚᱝᱠᱟ ᱫᱮᱡ ᱠᱟᱛᱮ ᱞᱮ ᱦᱤᱡᱩᱜ ᱠᱟᱱ ᱛᱟᱦᱮᱸᱫ᱾ ᱦᱳᱭ, ᱦᱮᱡ᱾ ସେ ଭାଇମାନଙ୍କୁ ଡାକି ଡାକି ଆସେ। ᱦᱳᱭ, ᱦᱳᱭ᱾ ᱥᱤᱜᱽᱱᱟᱞ ᱛᱟᱞᱮ, ᱥᱤᱜᱽᱱᱟᱞ᱾ ᱟᱯᱮ ᱵᱷᱤᱛᱤᱨ ᱨᱮ ᱚᱠᱚᱭ ᱠᱚ ᱥᱤᱢᱲᱤᱯᱟᱲ ᱱᱚᱣᱟ ᱵᱩᱨᱩ ᱪᱮᱛᱟᱱ ᱯᱮ ᱦᱮᱡ ᱟᱠᱟᱱᱟ, ᱞᱟᱹᱭᱟᱹᱧ ᱯᱮ ᱱᱤᱦᱟᱹᱛ᱾ ᱟᱞᱮ ᱯᱮ ᱦᱚᱲ ᱜᱮ ᱴᱷᱤᱠ ᱞᱮ ᱛᱟᱲᱟᱢ ᱫᱟᱲᱮᱭᱟᱜ ᱠᱟᱱᱟ᱾ ᱱᱚᱰᱮ ᱢᱤᱫᱴᱟᱝ ᱟᱹᱰᱤ ᱰᱮᱧᱡᱟᱨ ᱫᱟᱨᱮ ᱢᱮᱱᱟᱜᱼᱟ, ᱧᱮᱞᱮᱫᱼᱟ ᱯᱮ ᱪᱮᱫ ᱞᱮᱠᱟᱱᱟᱜ ᱫᱟᱨᱮ ᱠᱟᱱᱟ᱾ ᱯᱩᱨᱟᱹ ᱱᱚᱝᱠᱟ, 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 ᱱᱚᱝᱠᱟ ᱛᱮ ᱥᱮᱱ ᱟᱠᱟᱱᱟ᱾ ᱧᱩᱛᱩᱢ ᱤᱧ ᱵᱟᱹᱧ ᱵᱟᱲᱟᱭᱟ ᱱᱚᱣᱟ ᱫᱟᱨᱮ ᱠᱚᱣᱟᱜ ᱧᱩᱛᱩᱢ ᱪᱮᱫ ᱠᱟᱱᱟ᱾ ᱚᱠᱚᱭ ᱠᱚ ᱵᱟᱲᱟᱭ ᱠᱷᱟᱱ ᱦᱟᱲᱟᱢ ᱦᱚᱲ ᱠᱚ ᱠᱚᱢᱮᱱᱴ ᱟᱹᱧ ᱯᱮ᱾ ᱥᱟᱠᱟᱢ ᱛᱟᱭ ᱱᱚᱜᱼᱚ ᱱᱚᱝᱠᱟᱱᱟ, ᱢᱚᱛᱞᱚᱵ ᱱᱚᱝᱠᱟ ᱥᱟᱠᱟᱢ ᱟᱨ ᱱᱚᱝᱠᱟ᱾ ᱱᱤᱛᱚᱝ ᱦᱚᱨ ᱞᱮ ᱯᱟᱱᱛᱮᱭᱮᱫᱼᱟ ᱱᱟᱦᱟᱜ, ᱦᱚᱨ ᱞᱮ ᱟᱫ ᱟᱠᱟᱱᱟ᱾ ᱱᱚᱣᱟ ᱠᱚᱨᱮ ᱫᱚ ᱯᱟᱞᱮ ᱵᱤᱨ ᱥᱩᱠᱨᱤ ᱠᱚ ᱢᱮᱱᱟᱜ ᱠᱚᱣᱟ, ᱤᱭᱟᱹ ᱟᱠᱟᱫᱼᱟ ᱠᱚ᱾ ᱟᱢᱚᱨ, ᱚᱠᱟ ᱥᱮᱫ ᱨᱮ? ᱚᱢᱚᱨ ᱚᱠᱟ ᱥᱮᱫ ᱪᱚ ᱯᱩᱨᱟᱹ ᱜᱟᱡᱟᱲ ᱵᱷᱤᱛᱨᱤ ᱨᱮ ᱩᱴᱷᱟᱹᱣ ᱟᱠᱟᱱᱟ ᱱᱚᱛᱮ᱾ ᱴᱨᱟᱠᱤᱝ, ᱵᱟᱯ ᱨᱮ, ᱛᱮᱦᱮᱧ ᱫᱚ ᱟᱹᱰᱤ ᱢᱚᱡᱟ ᱦᱮᱡ ᱮᱱᱟ᱾ ᱛᱚ, ᱱᱚᱰᱮ ᱢᱤᱫᱴᱟᱝ ᱰᱷᱤᱞᱣᱟᱹᱝ ᱤᱧ ᱧᱟᱢ ᱟᱠᱟᱫᱼᱟ, ᱡᱟᱦᱟᱸ ᱨᱮ ᱫᱩᱲᱩᱵ ᱠᱟᱛᱮᱧ ᱰᱷᱤᱞᱣᱟᱹᱝᱚᱜ ᱠᱟᱱᱟ᱾ ᱚᱢᱚᱨ ᱛᱟᱠᱚ ᱠᱚ ᱢᱟᱲᱟᱝ ᱟᱠᱟᱱᱟ ᱟᱨ ᱤᱧ ᱫᱚ ᱱᱚᱰᱮᱧ ᱰᱷᱤᱞᱣᱟᱹᱝᱚᱜ ᱠᱟᱱᱟ᱾ ᱢᱚᱡᱟ ᱦᱤᱡᱩᱜ ᱠᱟᱱᱟ ᱟᱹᱰᱤ ᱜᱟᱱ᱾ ᱞᱟᱭᱤᱯᱷ ᱨᱮ ᱱᱚᱝᱠᱟ ᱠᱚᱨᱟᱣ ᱱᱤᱦᱟᱹᱛᱤ ᱫᱚᱨᱠᱟᱨ᱾ ᱴᱤᱠᱪᱩ ᱴᱤᱠᱪᱩ, ᱴᱤᱠᱪᱩ ᱴᱤᱠᱪᱩ, ᱴᱟᱱᱟ, ᱴᱟᱱᱟ᱾ ᱟᱞᱚ ᱯᱮ ᱞᱟᱸᱫᱟᱧᱟ, ᱵᱟᱴ ᱢᱚᱡᱟ ᱟ ᱨᱟᱦᱟ ᱦᱟᱭ᱾ ᱮ ᱥᱚᱢ, ᱰᱷᱤᱞᱣᱟᱹᱝ ᱤᱧ ᱧᱟᱢ ᱟᱠᱟᱫᱼᱟ ᱥᱚᱢ᱾ ᱟᱨ ᱡᱷᱩᱞᱱᱟ ᱯᱟᱭᱪᱟ᱾ ᱧᱮᱞᱮᱫ ᱯᱮ ᱛᱚ? ᱟᱥᱚ, ᱟᱥᱚ᱾ ᱳ ᱦᱳ ᱦᱳ ᱦᱳ᱾ ᱟᱨ ᱪᱮᱛᱟᱱ ᱥᱮᱫ ᱢᱟ ᱟᱹᱰᱤ ᱱᱟᱡᱟᱨᱟ ᱟᱞᱟᱜᱽ ᱜᱮᱭᱟ, ᱧᱮᱞ ᱟᱯᱮ᱾ ᱫᱟᱨᱮ ᱠᱚ ᱪᱮᱫ ᱞᱮᱠᱟ ᱧᱮᱞᱚᱜ᱾ ᱢᱤᱫᱴᱟᱝ ᱥᱤᱢᱲᱤᱯᱟᱲ ᱪᱮᱛᱟᱱ ᱨᱮ ᱢᱤᱫᱴᱟᱝ ᱦᱟᱹᱬᱩᱧ ᱧᱟᱢ ᱟᱠᱟᱫᱮᱭᱟ᱾ ᱯᱷᱟᱥᱴ ᱴᱟᱭᱤᱢ ᱤᱧ ᱧᱮᱞᱟ ᱠᱚᱥᱴᱤᱭᱩᱢ ᱦᱚᱨᱚᱜ ᱠᱟᱛᱮ ᱦᱟᱹᱬᱩ ᱫᱟᱨᱮ ᱨᱮᱠᱚ ᱫᱮᱡ ᱟᱠᱟᱱᱟ᱾ ᱛᱚ ᱱᱩᱭ ᱧᱮᱞᱮ ᱠᱟᱱᱟ ᱯᱮ᱾ ᱡᱚᱦᱟᱨ ᱜᱮ, ᱤᱧ ᱜᱮ ᱥᱚᱢ ᱢᱟᱨᱰᱤ᱾ ᱥᱤᱠᱲᱤᱡ ᱠᱚ ᱜᱮᱨᱮᱫ ᱢᱮ ᱫᱚ᱾ ᱥᱤᱠᱲᱤᱡ ᱟᱹᱰᱤ ᱯᱷᱩ ᱠᱚ ᱜᱮᱜᱮᱨ ᱠᱟᱱᱟ, ᱢᱟᱱᱮ ᱱᱚᱰᱮ ᱫᱷᱚᱨᱚ ᱯᱮ ᱦᱤᱡᱩᱜᱼᱟ, ᱢᱟᱱᱮ ᱚᱱᱟ ᱢᱚᱥᱠᱚᱴ ᱚᱱᱮ, ᱳ, ᱦᱟᱹᱬᱩ ᱠᱚ ᱦᱟᱹᱬᱩ ᱢᱮᱱ ᱥᱚᱸᱜᱮ ᱜᱮ ᱥᱚᱸᱜᱮ ᱥᱚᱸᱜᱮ ᱦᱟᱹᱬᱩ ᱠᱚ ᱚᱰᱚᱠ ᱮᱱᱟ᱾ ᱟᱨ ᱥᱤᱠᱲᱤᱡ ᱟᱹᱰᱤ ᱯᱷᱩ ᱠᱚ ᱜᱮᱜᱮᱨ ᱠᱟᱱᱟ, ᱛᱚ ᱦᱤᱡᱩᱜ ᱟᱯᱮ ᱫᱷᱚᱨᱚ ᱚᱱᱟ ᱢᱚᱥᱠᱚᱴ ᱤᱭᱟᱹ ᱵᱟᱞᱟ ᱵᱟᱝ, ᱠᱨᱤᱢ ᱤᱭᱟᱹ ᱟᱹᱜᱩ ᱛᱚᱨᱟᱭ ᱯᱮ᱾ ᱟᱨ ᱱᱚᱣᱟ ᱫᱚ ᱴᱚᱯ ᱠᱟᱱᱟ ᱦᱟᱸᱜ, ᱟᱨ ᱠᱟᱹᱴᱤᱡ ᱠᱷᱟᱱ ᱞᱮ ᱥᱮᱴᱮᱨᱚᱜᱼᱟ᱾ ᱥᱳ ᱠᱷᱟᱹᱞᱤ ᱯᱟᱞᱩ ᱵᱷᱟᱭ ᱜᱮ ᱠᱟᱹᱴᱤᱡ ᱡᱟᱹᱥᱛᱤ ᱞᱟᱜᱟᱜ ᱠᱟᱱᱟ, ᱪᱮᱫᱟᱜ ᱥᱮ ᱩᱱᱟᱹᱜ ᱫᱤᱱ ᱠᱷᱚᱱ ᱵᱟᱭ ᱛᱟᱲᱟᱢ ᱵᱟᱲᱟ ᱟᱠᱟᱫᱟ᱾ ᱥᱳ ᱪᱚᱞᱚ, ᱤᱧ ᱦᱚᱸ ᱥᱮᱱ ᱞᱮᱱ ᱜᱮ, ᱧᱮᱞ ᱟᱹᱜᱩᱭᱟᱹᱧ ᱠᱤ ᱚᱠᱟ ᱞᱮᱠᱟ ᱦᱮᱱᱟᱜᱼᱟ᱾ ᱛᱚ ᱴᱚᱯ ᱦᱚᱨ ᱦᱮᱱᱟᱜᱼᱟ ᱪᱮ ᱵᱟᱝᱟ᱾ ᱛᱚ ᱫᱮᱞᱟ ᱵᱚᱱ, ᱱᱚᱜᱼᱚ ᱱᱚᱝᱠᱟ ᱱᱟᱡᱟᱨᱟ ᱦᱮᱱᱟᱜᱼᱟ ᱪᱮᱛᱟᱱ ᱥᱮᱫ᱾ ᱦᱟᱹᱬᱩ ᱟᱹᱰᱤ ᱯᱩᱨᱟᱹ ᱢᱮᱱᱟᱜ ᱠᱚᱣᱟ, ᱥᱤᱠᱲᱤᱡ᱾ ᱟᱨ ᱡᱚᱛᱚ ᱦᱚᱲ ᱞᱮᱛᱟᱲ ᱜᱮ ᱱᱚᱰᱮ ᱡᱚᱠᱷᱚᱱ ᱯᱮ ᱦᱤᱡᱩᱜᱼᱟ ᱥᱮ, ᱥᱩ ᱜᱮ ᱦᱚᱨᱚᱜ ᱠᱟᱛᱮ ᱦᱤᱡᱩᱜ ᱯᱮ, ᱵᱟᱝᱠᱷᱟᱱ ᱡᱟᱸᱜᱟ ᱟᱹᱰᱤ ᱯᱚᱭ ᱪᱚᱯᱚᱞ ᱠᱟᱛᱮ ᱥᱞᱤᱯᱟ᱾ ᱟᱨ ᱱᱚᱝᱠᱟ ᱫᱷᱤᱨᱤ ᱠᱚ ᱥᱚᱯᱚᱴ ᱤᱫᱤ ᱠᱟᱛᱮ ᱥᱮᱱᱚᱜ ᱦᱩᱭᱩᱜᱼᱟ ᱥᱮ, ᱡᱟᱹᱯᱩᱫ ᱫᱤᱱ ᱠᱟᱹᱴᱤᱡ ᱥᱞᱤᱯᱟᱭ᱾ ᱛᱚ ᱵᱷᱤᱲ ᱵᱟᱞᱟ ᱥᱩ ᱦᱚᱨᱚᱜ ᱠᱟᱛᱮ ᱦᱤᱡᱩᱜ ᱯᱮ᱾ ᱟᱨ ᱧᱮᱞ ᱯᱮ ᱚᱠᱟ ᱞᱮᱠᱟᱱ ᱡᱟᱭᱜᱟ ᱨᱮ ᱥᱮᱱᱚᱜ ᱠᱟᱹᱱᱟᱹᱧ, ᱧᱮᱞᱮᱫᱼᱟ ᱯᱮ ᱛᱚ? ᱪᱚᱞᱚ ᱵᱷᱟᱭ᱾ ୟେସ୍। ଦେଖୁଛି, ଟପ୍‌ରେ ପହଞ୍ଚିଲେ ସିଗ୍ନାଲ ଦେବି। ᱤᱧ ᱥᱮᱴᱮᱨ ᱞᱮᱱ ᱜᱤᱧ, ᱥᱤᱜᱽᱱᱟᱞ ᱤᱧ ᱮᱢᱟ ᱯᱮᱭᱟ, ᱛᱟᱨᱯᱚᱨᱮ ᱟᱯᱮ ᱦᱤᱡᱩᱜ ᱯᱮ ᱱᱟᱦᱟᱜ᱾ ᱴᱷᱤᱠᱟᱹ ᱢᱟ ᱚᱱᱠᱟ ᱜᱮ᱾ ᱴᱨᱟᱵᱷᱮᱞᱟᱨ ᱦᱩᱭᱩᱜ ᱵᱟᱠᱷᱨᱟ ᱫᱚ ᱱᱚᱝᱠᱟ ᱜᱮ ᱥᱴᱨᱟᱜᱚᱞ ᱫᱚᱨᱠᱟᱨ᱾ ᱟᱥᱚ, ᱟᱥᱚ᱾ ᱴᱚᱯ ᱨᱮᱞᱮ ᱥᱮᱴᱮᱨᱮᱱᱟ᱾ ᱟᱨ ᱱᱚᱰᱮ ᱠᱷᱚᱱ ᱡᱟᱦᱟᱸ ᱱᱟᱡᱟᱨᱟ ᱢᱮᱱᱟᱜᱼᱟ ᱥᱮ, ᱳᱦᱳ᱾ ᱛᱚ ᱤᱥ ᱱᱟᱡᱟᱨᱟ, ᱢᱚᱛᱞᱚᱵ ᱱᱚᱣᱟ ᱱᱟᱡᱟᱨᱟ ᱮᱱᱡᱚᱭ ᱵᱟᱠᱷᱨᱟᱧ ᱦᱮᱡ ᱞᱮᱱᱟ ᱟᱨ ᱧᱟᱢ ᱠᱮᱫ ᱟᱹᱧ, ᱧᱮᱞ ᱯᱮ᱾ ᱳᱦᱳ, ᱡᱩᱫᱤ ᱛᱮᱦᱮᱧ ᱤᱧ ᱴᱷᱮᱱ ᱰᱨᱳᱱ ᱛᱟᱦᱮᱸ ᱠᱚᱜᱼᱟ ᱥᱮ, ᱛᱚ ᱦᱩᱭ ᱫᱟᱲᱮ ᱠᱚᱜᱼᱟ ᱠᱤ ᱥᱟᱱᱛᱟᱲ ᱨᱮᱭᱟᱜ ᱡᱚᱛᱚ ᱠᱷᱚᱱ ᱵᱮᱥᱴ ᱰᱨᱳᱱ ᱯᱷᱩᱴᱮᱡᱽ ᱤᱧ ᱤᱫᱤ ᱠᱮᱭᱟ ᱚᱱᱟ ᱵᱞᱚᱜᱟᱨ ᱵᱷᱤᱛᱟᱹᱨ ᱨᱮ᱾ ᱵᱟᱴ ᱤᱧ ᱴᱷᱮᱱ ᱛᱮᱦᱮᱧ ᱵᱟᱹᱱᱩᱜᱼᱟ᱾ ᱢᱤᱫ ᱫᱤᱱ ᱛᱤᱥ ᱤᱧ ᱴᱷᱮᱱ ᱰᱨᱳᱱ ᱦᱤᱡᱩᱜᱼᱟ, ᱤᱱᱟᱹ ᱦᱤᱞᱳᱜ ᱱᱤᱦᱟᱹᱛ ᱱᱚᱰᱮᱧ ᱦᱤᱡᱩᱜᱼᱟ᱾ ᱤᱧᱟᱹᱜ ᱡᱟᱦᱟᱸ ᱞᱟᱭᱤᱯᱷ ᱨᱮᱭᱟᱜ ᱰᱨᱤᱢ ᱢᱮᱱᱟᱜᱼᱟ, ᱡᱚᱛᱚᱧ ᱯᱷᱩᱞᱯᱷᱤᱞᱟ ᱢᱮᱱᱛᱮ ᱤᱪᱪᱷᱟᱹ᱾ ᱟᱨ ᱱᱚᱰᱮ ᱠᱷᱚᱱ ᱧᱮᱞ ᱫᱟᱲᱮᱭᱟᱜ ᱠᱟᱱᱟ, I hope ᱡᱟᱦᱟᱸᱭ ᱜᱮ ᱫᱷᱚᱨᱚ ᱦᱤᱡᱩᱜ ᱨᱮᱭᱟᱜ ᱤᱱᱴᱟᱨᱮᱥᱴ ᱛᱟᱦᱮᱱ ᱠᱷᱟᱱ ᱱᱚᱰᱮ ᱦᱤᱡᱩᱜ ᱯᱮ᱾ ᱨᱤᱠᱥ ᱢᱮᱱᱟᱜᱼᱟ ᱵᱷᱟᱭ, ᱨᱤᱠᱥ ᱦᱮ ᱛᱚ ᱤᱥᱠ ᱦᱮ᱾ ᱟᱞᱮ ᱱᱚᱰᱮ ᱥᱮᱱᱚᱜ ᱨᱮᱭᱟᱜ ᱯᱞᱟᱱ ᱛᱟᱦᱮᱸ ᱞᱮᱱᱟ᱾ ହେଇଯିବ ତ। कर रहा है बंदा। ᱮᱠᱪᱩᱭᱮᱞ ᱨᱮ ᱱᱚᱣᱟ ᱫᱚ ᱡᱚᱛᱚ ᱠᱷᱚᱱ ᱞᱟᱥᱴ ᱮᱨᱤᱭᱟ ᱢᱮᱱᱟᱜᱼᱟ᱾ ᱛᱚ ᱞᱟᱭᱤᱯᱷ ᱨᱮ ᱫᱷᱚᱨᱚ ᱛᱤᱥ ᱱᱚᱰᱮ ᱯᱮ ᱦᱤᱡᱩᱜ ᱠᱟᱱᱟ, ᱛᱚ ᱱᱚᱝᱠᱟᱱ ᱢᱳᱢᱮᱱᱴ ᱫᱷᱟᱹᱵᱤᱡ ᱟᱞᱚ ᱯᱮ ᱦᱤᱡᱩᱜᱼᱟ, ᱪᱮᱫᱟᱜ ᱥᱮ ᱟᱹᱞᱤᱧᱟᱜ ᱫᱚ ᱯᱮᱥᱮᱱᱥ ᱢᱮᱱᱟᱜ ᱜᱮᱭᱟ, ᱨᱤᱥᱠ ᱞᱤᱧ ᱤᱫᱤᱭᱟ᱾ ᱤᱧ ᱵᱟᱵᱟ ᱨᱮᱱ ᱯᱩᱱᱭᱟᱹ ᱦᱚᱯᱚᱱ ᱢᱮᱱᱟᱜ ᱠᱚᱣᱟ, ᱴᱷᱤᱠ ᱜᱮᱭᱟ, ᱵᱟᱴ ᱱᱚᱝᱠᱟ ᱥᱴᱮᱯ ᱟᱞᱚ ᱯᱮ ᱤᱫᱤᱭᱟ ᱠᱤ ᱩᱱᱟᱹᱜ ᱫᱷᱟᱨᱮ ᱛᱮ, ᱪᱮᱫᱟᱜ ᱥᱮ ᱛᱤᱱ ᱡᱚᱠᱷᱚᱱ ᱵᱚᱦᱚᱜ ᱟᱹᱪᱩᱨᱚᱜᱼᱟ, ᱛᱤᱱ ᱡᱚᱠᱷᱚᱱ ᱪᱮᱫ ᱪᱤᱠᱟᱹᱜᱼᱟ᱾ आशीष भाई, अगर आप ये ओ भाई, थोड़ा रुक जा। कर दो। ᱛᱚ ᱢᱚᱛᱞᱚᱵ ᱵᱚᱦᱚᱜ ᱟᱹᱪᱩᱨ ᱞᱮᱱᱠᱷᱟᱱ ᱧᱩᱨ ᱨᱮᱭᱟᱜ ᱪᱟᱱᱥ ᱢᱮᱱᱟᱜᱼᱟ᱾ ᱥᱳ ᱨᱤᱥᱠ ᱟᱞᱚ ᱯᱮ ᱤᱫᱤᱭᱟ, ᱠᱟᱹᱴᱤᱡ ᱥᱟᱺᱜᱤᱧ ᱠᱷᱚᱱ ᱧᱮᱞ ᱯᱮ᱾ ᱟᱨ ᱱᱚᱰᱮ ᱢᱟ ᱱᱚᱝᱠᱟ ᱱᱟᱡᱟᱨᱟ ᱢᱮᱱᱟᱜ ᱜᱮᱭᱟ ᱱᱟᱦᱟᱜ, ᱢᱚᱛᱞᱚᱵ ᱱᱚᱰᱮ ᱠᱷᱚᱱ ᱵᱟᱭ ᱥᱮᱱᱚᱜ ᱥᱟᱱᱟᱧ ᱠᱟᱱᱟ, ᱵᱟᱴ ᱨᱤᱥᱠ ᱡᱟᱹᱥᱛᱤ ᱟᱞᱚ ᱯᱮ ᱤᱫᱤᱭᱟ᱾ ᱛᱟᱲᱟᱢ ᱠᱟᱛᱮ ᱯᱮ ᱦᱤᱡᱩᱜ ᱠᱟᱱᱟ, ᱵᱩᱨᱩ ᱯᱮ ᱫᱮᱡᱚᱜ ᱠᱟᱱᱟ, ᱴᱷᱤᱠ ᱜᱮᱭᱟ, ᱵᱟᱴ ᱵᱩᱨᱩ ᱮᱱᱰ ᱫᱷᱟᱹᱵᱤᱡ ᱫᱚ ᱟᱞᱚ ᱯᱮ ᱦᱤᱡᱩᱜᱼᱟ, ᱱᱚᱰᱮ ᱡᱟᱦᱟᱸ ᱞᱮᱠᱟ ᱵᱩᱨᱩ ᱮᱱᱰ ᱱᱚᱣᱟ ᱫᱚ ᱢᱮᱱᱟᱜᱼᱟ᱾ ᱛᱚ ᱱᱤᱛᱚᱜ ᱱᱟᱦᱟᱜ ᱞᱮ ᱨᱩᱣᱟᱹᱲ ᱞᱟᱹᱜᱤᱫ ᱥᱚᱢ, ᱪᱚᱞ᱾ ᱱᱚᱝᱠᱟ ᱜᱮ ᱰᱮᱧᱡᱟᱨ ᱯᱚᱡᱤᱥᱚᱱ ᱢᱮᱱᱟᱜᱼᱟ᱾ କିଏ ଅଟକି ଗଲା ରେ? ᱪᱚᱞᱚ, ᱪᱚᱞᱚ᱾ ᱢᱚᱛᱞᱚᱵ ᱱᱚᱰᱮ ᱱᱚᱝᱠᱟ ᱠᱟᱹᱴᱤᱡ ᱠᱟᱹᱴᱤᱡ ᱫᱷᱤᱨᱤ ᱢᱮᱱᱟᱜᱼᱟ, ᱛᱚ ᱟᱯᱮ ᱡᱟᱦᱟᱸ ᱛᱤᱱ ᱡᱚᱠᱷᱚᱱ ᱯᱮ ᱥᱩ ᱠᱚᱢᱯᱟᱞᱥᱟᱨᱤ ᱜᱮᱭᱟ, ᱟᱹᱜᱩᱭ ᱯᱮ᱾ ᱠᱟᱹᱴᱤᱡ ᱢᱟᱹᱴᱤᱡ ᱱᱮᱴᱣᱟᱨᱠ ᱡᱟᱦᱟᱸ ᱦᱮᱱᱟᱜᱼᱟ, ᱡᱩᱫᱤ ᱡᱟᱦᱟᱱᱟᱜ ᱮᱢᱟᱨᱡᱮᱱᱥᱤ ᱴᱟᱭᱤᱢ ᱨᱮ ᱯᱷᱳᱱ ᱫᱟᱲᱮᱭᱟᱜᱼᱟ ᱯᱮ᱾ ᱱᱚᱣᱟ, ᱟᱨᱮ ᱯᱟᱱᱤ ᱯᱤ ᱞᱚ ᱠᱤ ᱨᱮ? ᱛᱚ ᱞᱟᱛᱟᱨᱤᱧ ᱥᱮᱱ ᱞᱮᱱ ᱜᱮ, ᱡᱚᱛᱚ ᱦᱚᱲᱟᱜ ᱨᱤᱵᱷᱤᱭᱩ ᱱᱟᱜ ᱤᱧ ᱤᱫᱤᱭᱟ, ᱪᱮᱫ ᱞᱮᱠᱟ ᱯᱮ ᱵᱩᱡᱷᱟᱹᱣ ᱠᱮᱜᱼᱟ ᱢᱮᱱᱛᱮ᱾ ᱥᱳ ᱱᱤᱛᱚᱝ ᱟᱨ ᱢᱤᱫᱴᱟᱝ ᱵᱮᱵᱷᱩᱞ ᱛᱮ ᱟᱨ ᱢᱤᱫᱴᱟᱝ ᱵᱷᱤᱭᱩ ᱯᱚᱭᱮᱱᱴ ᱞᱮ ᱦᱮᱡ ᱟᱠᱟᱱᱟ᱾ ᱢᱟᱲᱟᱝ ᱫᱷᱟᱣ ᱡᱟᱦᱟᱸᱭ ᱠᱚ ᱦᱮᱡ ᱞᱮᱱᱟ, ᱩᱱᱠᱩ ᱱᱚᱰᱮ ᱫᱚᱠᱚ ᱦᱮᱡ ᱞᱮᱱᱟ᱾ ᱱᱚᱣᱟ ᱢᱟᱲᱟᱝ ᱫᱚ ᱦᱟᱱᱟ ᱦᱟᱸᱰᱮ ᱞᱮ ᱥᱮᱱ ᱞᱮᱱᱟ, ᱦᱟᱱᱟ ᱢᱟᱲᱟᱝ ᱥᱮᱫ ᱱᱚᱛᱮ ᱨᱮ᱾ ᱦᱚᱸ, ᱱᱚᱰᱮ ᱠᱷᱚᱱ ᱫᱚ ᱵᱮᱥ ᱵᱷᱤᱭᱩ ᱯᱚᱭᱮᱱᱴ ᱢᱮᱱᱟᱜᱼᱟ᱾ This is the view. ଏଇଠି ଆସ, ଏଇଠି। ᱥᱳ ᱱᱚᱣᱟ ᱟᱨ ᱢᱤᱫᱴᱟᱝ ᱞᱳᱠᱮᱥᱚᱱ᱾ ᱧᱮᱞᱮᱫᱼᱟ ᱯᱮ ᱵᱩᱨᱩ ᱛᱟᱭᱚᱢ ᱥᱮᱫ᱾ ᱛᱚ ᱥᱚᱢ, ᱪᱮᱫ ᱞᱮᱠᱟ ᱵᱩᱡᱷᱟᱹᱣᱮᱫᱼᱟ? ᱟᱹᱰᱤ ᱵᱷᱟᱹᱜᱤ ᱵᱩᱡᱷᱟᱹᱜ ᱠᱟᱱᱟ᱾ ᱦᱮᱸ, ᱦᱮᱸ, ᱟᱹᱰᱤ ᱟᱹᱰᱤ ᱵᱷᱟᱹᱜᱤ ᱵᱩᱡᱷᱟᱹᱜ ᱠᱟᱱᱟ᱾ ᱟᱨ ᱱᱚᱰᱮ ᱠᱷᱚᱱ ᱪᱟᱞᱟᱣ ᱜᱮ ᱵᱟᱝ ᱥᱟᱱᱟ ᱠᱟᱱᱟ, ᱯᱟᱨ ᱜᱨᱩᱯ ᱨᱮᱱ ᱡᱷᱚᱛᱚ ᱠᱚ ᱢᱮᱱᱮᱫ ᱛᱟᱞᱮᱭᱟ ᱥᱮ ᱪᱟᱞᱟᱣ ᱦᱩᱭᱩᱜᱼᱟ, ᱛᱚ ᱚᱱᱟᱛᱮ ᱩᱴᱷᱟᱹᱣ ᱦᱩᱭᱩᱜᱼᱟ, ᱵᱟᱠᱷᱟᱱ ᱫᱚ ᱱᱚᱰᱮ ᱮᱠᱪᱩᱭᱮᱞᱤ ᱢᱟᱱᱮ ᱫᱟᱜ ᱟᱹᱰᱤ ᱠᱚ ᱛᱮᱛᱟᱝ ᱠᱟᱱᱟ᱾ ᱛᱮᱛᱟᱝ ᱠᱟᱱᱟ᱾ ᱫᱟᱠᱟ ᱦᱚᱸ ᱵᱟᱞᱮ ᱡᱚᱢ ᱟᱠᱟᱫ᱾ ᱧᱮᱞ ᱟᱯᱮ, ᱪᱮᱦᱨᱟ ᱯᱮ ᱧᱮᱞ ᱫᱟᱲᱮᱭᱟᱜ ᱠᱟᱱᱟ, ᱢᱟᱱᱮ ᱯᱩᱨᱟᱹ ᱥᱩᱠᱷᱟ ᱪᱟᱵᱟ ᱟᱠᱟᱱᱟ᱾ ᱟᱨ ᱪᱮᱫ ᱵᱚᱱ ᱢᱮᱱᱟ, ᱧᱮᱞ ᱯᱮ, ᱵᱷᱤᱭᱩ ᱟᱹᱰᱤ ᱠᱟᱢᱟᱞᱟ᱾ ᱟᱨ ᱛᱚᱵᱮ ᱦᱮᱡ ᱦᱩᱭᱩᱜᱼᱟ, ᱤᱧ ᱢᱟ ᱢᱟᱱᱥᱩᱱ ᱨᱤᱧ ᱦᱤᱡᱩᱜᱼᱟ ᱱᱟᱦᱟᱜ᱾ ᱱᱩᱭ ᱜᱮ ᱪᱮᱫ ᱮ ᱢᱮᱱᱟ ᱱᱟᱦᱟᱜ, ᱵᱟᱠᱷᱟᱱ ᱤᱧᱟᱹᱜ ᱫᱚ ᱯᱞᱟᱱ ᱢᱮᱱᱟᱜᱼᱟ ᱢᱟᱱᱥᱩᱱ ᱨᱮ ᱯᱩᱨᱟᱹ ᱵᱷᱤᱡᱤᱴ ᱦᱩᱭᱩᱜᱼᱟ᱾ ᱱᱚᱰᱮ ᱵᱟᱨᱤᱯᱟᱫᱟ ᱨᱮ ᱟᱹᱰᱤ ᱜᱟᱱ ᱠᱚᱲᱟ ᱠᱚ ᱢᱮᱱᱟᱜ ᱠᱚᱣᱟ, ᱩᱱᱠᱩ ᱠᱚ ᱢᱟᱱᱮ ᱟᱹᱜᱩ ᱠᱟᱛᱮ ᱦᱮᱡ ᱦᱩᱭᱩᱜ ᱠᱟᱱᱟ ᱱᱤᱦᱟᱹᱛ ᱱᱟᱦᱟᱜ᱾ ᱛᱚ ᱚᱸᱰᱮ ᱪᱟᱞᱟᱜ ᱦᱩᱭᱩᱜ ᱞᱟᱜᱟᱫ, ᱮᱠᱪᱩᱭᱮᱞᱤ ᱯᱞᱟᱱ ᱛᱟᱦᱮᱸ ᱞᱮᱱᱟ ᱚᱸᱰᱮ ᱪᱟᱞᱟᱜ, ᱦᱮᱞᱟ, ᱯᱟᱨ ᱪᱮᱫ ᱵᱚ ᱢᱮᱱᱟ, ᱮᱠᱞᱟ ᱵᱟᱞᱮ ᱪᱟᱞᱟᱣ ᱫᱟᱲᱮᱭᱟᱜᱼᱟ᱾ ᱡᱷᱚᱛᱚ ᱦᱚᱲ ᱡᱩᱫᱤ ᱥᱟᱯᱳᱨᱴ ᱠᱚ ᱮᱢ ᱠᱷᱟᱱ ᱪᱟᱞᱟᱣ ᱦᱩᱭ ᱠᱚᱜᱼᱟ᱾ ᱦᱳᱭ, ᱚᱸᱰᱮᱱᱟᱜ ᱵᱷᱤᱭᱩ ᱱᱮᱠᱥᱴ ᱴᱟᱭᱤᱢ ᱫᱷᱚᱨᱚ ᱰᱨᱳᱱ ᱤᱧ ᱟᱹᱜᱩ ᱠᱮᱭᱟ, ᱚᱱᱟ ᱡᱟᱦᱟᱸ ᱵᱩᱨᱩ ᱯᱮ ᱧᱮᱞᱮᱜᱼᱟ, ᱚᱱᱟ ᱴᱟᱴᱠᱟ ᱵᱩᱨᱩ, ᱚᱸᱰᱮ ᱱᱟᱦᱟᱜ ᱵᱚᱱ ᱥᱮᱱᱚᱜᱼᱟ᱾ ᱛᱚᱵᱮ ᱠᱷᱟᱱ ᱱᱤᱛᱚᱝ ᱫᱚ ᱨᱩᱣᱟᱹᱲ ᱟᱵᱚᱱ ᱞᱟᱛᱟᱨ ᱥᱮᱫ, ᱪᱮᱫ ᱞᱮᱠᱟ ᱦᱚᱨ ᱢᱮᱱᱟᱜᱼᱟ ᱧᱮᱞ ᱞᱮᱜᱮ ᱵᱚᱱ᱾ ᱛᱚ ᱯᱷᱟᱭᱱᱟᱞᱤ ᱟᱞᱮ ᱞᱮ ᱨᱩᱣᱟᱹᱲ ᱮᱱᱟ᱾ ᱟᱨ ᱯᱩᱨᱟᱹ ᱦᱮᱡ ᱠᱟᱛᱮ ᱩᱱᱟᱹᱜ ᱩᱫᱽᱜᱟᱹᱨ ᱨᱮ ᱫᱟᱜ ᱤᱧ ᱦᱟᱹᱨᱤ ᱵᱚᱞᱚ ᱞᱮᱱᱟ᱾ ᱟᱨ ᱤᱧᱟᱹᱜ ᱡᱟᱸᱜᱟ ᱥᱮ ᱚᱱᱠᱟ ᱛᱷᱟᱨ ᱛᱷᱟᱨᱟᱜ ᱠᱟᱱᱟ, ᱱᱚᱝᱠᱟ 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 ᱵᱷᱟᱭᱵᱨᱮᱥᱚᱜ ᱠᱟᱱᱟ ᱯᱩᱨᱟᱹ ᱚᱱᱠᱟ ᱛᱟᱲᱟᱢ ᱛᱟᱲᱟᱢ ᱛᱮ᱾ ᱳ ᱢᱟᱭ ᱜᱚᱰ, ᱡᱚᱛᱚ ᱦᱚᱲ ᱠᱚ ᱵᱚᱞᱚ ᱟᱠᱟᱱᱟ᱾ ᱟᱭᱳ, ᱟᱭᱳ, ᱟᱭᱳ᱾ ᱛᱚᱵᱮ ᱠᱷᱟᱱ ᱱᱤᱛᱚᱜ ᱨᱩᱣᱟᱹᱲ ᱮᱱᱟᱞᱮ ᱱᱟᱦᱟᱜ᱾ चलो, ᱟᱨ ये भी खत्म करने वाला है मेरे साथ ही ब्लॉग, तो चलो मिलते ᱛᱮᱦᱮᱧ ᱫᱟᱬᱟ ᱫᱟᱬᱟ ᱛᱮ ᱡᱚᱛᱟ ᱛᱤᱧ ᱛᱚᱯᱟᱜ ᱮᱱᱟ᱾ ᱱᱚᱣᱟ ᱡᱚᱛᱚ ᱠᱷᱚᱱ ᱢᱟᱨᱟᱝ ᱫᱩᱠ ᱛᱤᱧ, ᱡᱚᱛᱟ ᱛᱚᱯᱟᱜ ᱟᱠᱟᱱᱟ ᱛᱤᱧ᱾ ᱢᱚᱛᱞᱚᱵ ᱫᱷᱤᱨᱤ ᱨᱮᱫᱚ ᱥᱩ ᱦᱚᱨᱚᱜ ᱠᱟᱛᱮ ᱴᱷᱤᱠ ᱛᱟᱦᱮᱸ ᱞᱮᱱᱟ, ᱵᱟᱴ ᱡᱚᱛᱟ ᱚᱱᱠᱟ ᱱᱤᱛᱚᱝ ᱪᱮᱫ ᱞᱮᱠᱟᱨᱮ ᱵᱟᱨᱤᱯᱟᱫᱟᱧ ᱥᱮᱴᱮᱨᱚᱜᱼᱟ? ᱟᱨ ᱢᱤᱫᱴᱟᱝ ᱛᱤ ᱡᱚᱛᱟ ᱦᱮᱱᱟᱜᱼᱟ᱾ ᱟᱨ ᱱᱚᱰᱮ ᱛᱟᱦᱞᱮ ᱱᱚᱰᱮ ᱡᱟᱦᱟᱸ ᱴᱷᱮᱱ ᱜᱟᱹᱰᱤ ᱠᱚᱞᱮ ᱛᱤᱸᱜᱩ ᱦᱚᱴᱚ ᱞᱮᱫᱼᱟ, ᱚᱸᱰᱮ ᱞᱮ ᱥᱮᱴᱮᱨᱮᱱᱟ᱾ ᱟᱨ ᱛᱟᱦᱞᱮ ᱨᱩᱣᱟᱹᱲᱚᱜ ᱞᱟᱹᱜᱤᱫ ᱱᱟᱦᱟᱜ, ᱟᱨ ᱨᱩᱣᱟᱹᱲ ᱦᱚᱨ ᱨᱮ ᱡᱟᱦᱟᱱᱟᱜ ᱱᱟᱦᱟᱜ ᱡᱚᱢ ᱧᱚᱜᱟᱞᱮ, ᱠᱳᱞᱰ ᱰᱨᱤᱝᱠᱥ ᱠᱚᱞᱮ ᱧᱩ ᱧᱚᱜᱟ, ᱛᱟᱨᱯᱚᱨ ᱚᱲᱟᱜ ᱛᱮ ᱥᱮᱱ ᱠᱟᱛᱮ ᱫᱟᱠᱟ ᱠᱚ ᱱᱟᱦᱟᱜ ᱞᱮ ᱡᱚᱢᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰᱟ᱾ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱠᱩᱥᱤᱭᱟᱜ ᱠᱟᱱᱟ ᱯᱮ ᱪᱮ ᱵᱟᱝᱟ, ᱵᱟᱯᱮ ᱠᱩᱥᱤᱭᱟᱜ, ᱠᱩᱥᱤᱭᱟᱜ, ᱟᱹᱰᱤᱜᱟᱱ ᱢᱮᱦᱱᱚᱛ ᱠᱟᱜ ᱟᱹᱧ᱾ ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ᱾